Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧᱤᱧ ᱵᱷᱟᱹᱵᱤᱛᱮᱜᱼᱟ ᱱᱟᱯᱟᱭ ᱨᱮᱜᱮ ᱯᱟᱞᱮᱱ ᱢᱮᱱᱟᱜ ᱯᱮᱭᱟ᱾ ᱟᱨ ᱚᱲᱟᱜ ᱫᱩᱣᱟᱹᱨ ᱠᱚᱢᱟ ᱛᱟᱵᱚᱱ ᱱᱚᱝᱠᱟᱱ ᱫᱷᱟᱨᱟ ᱜᱮᱭᱟ ᱱᱟᱦᱟᱜ, ᱚᱱᱮ ᱚᱱᱟ ᱜᱟᱹᱰᱤ, ᱟᱨ ᱜᱟᱹᱰᱤ ᱨᱮ ᱪᱮ ᱤᱧ ᱟᱭᱳ ᱪᱮᱫ ᱞᱮᱠᱟᱭ ᱯᱷᱤᱴᱤᱝ ᱟᱠᱟᱫᱤᱧᱟ, ᱢᱟᱱᱮ ᱚᱱᱟ ᱥᱟᱹᱲᱤ ᱛᱮ ᱮᱥᱮᱫ ᱟᱠᱟᱫ, ᱟᱡ ᱮ ᱵᱮᱱᱟᱣ ᱟᱠᱟᱫᱤᱧᱟ ᱥᱟᱹᱲᱤ ᱛᱮ, ᱥᱟᱹᱲᱤ ᱛᱮ ᱵᱮᱱᱟᱣ ᱟᱠᱟᱫᱤᱧᱟᱭ᱾ ᱟᱨ ᱚᱱᱟ ᱫᱚ ᱟᱹᱰᱤ ᱢᱟᱨᱟᱝ ᱜᱤᱯᱷᱴ ᱠᱟᱱᱟ᱾ ᱟᱨ ᱱᱚᱜᱼᱚᱭ ᱱᱚᱝᱠᱟᱧ ᱴᱚᱯᱟᱨ ᱟᱠᱟᱫ ᱜᱟᱹᱰᱤ ᱫᱚ ᱱᱟᱦᱟᱜ, ᱦᱮᱸ ᱪᱮ᱾ ᱟᱨ ᱱᱚᱜᱼᱚᱭ ᱱᱚᱝᱠᱟ ᱚᱲᱟᱜ ᱢᱟ ᱛᱟᱵᱚᱱ, ᱟᱨ ᱚᱱᱟ ᱫᱚ ᱤᱧ ᱫᱟᱫᱟᱣᱟᱜ ᱜᱟᱹᱰᱤ᱾ ᱟᱨ ᱢᱤᱫᱴᱟᱝ ᱜᱟᱹᱰᱤ ᱫᱚᱠᱚ ᱤᱫᱤ ᱟᱠᱟᱫᱼᱟ, ᱟᱞᱮ ᱟᱹᱛᱩ ᱨᱮᱱ ᱜᱮᱠᱚ ᱤᱫᱤ ᱟᱠᱟᱫᱼᱟ᱾ ᱟᱨ ᱱᱚᱣᱟ ᱫᱚ ᱱᱟᱦᱟᱜ ᱤᱧ ᱵᱟᱵᱟ ᱜᱤᱯᱷᱴ ᱮ ᱮᱢ ᱟᱠᱟᱫᱤᱧᱟ᱾ ᱦᱚᱞᱟ ᱢᱟᱫᱷᱮᱨ ᱜᱮ ᱠᱤᱨᱤᱧ ᱟᱠᱟᱫᱤᱧᱟ᱾ ᱟᱨ ᱚᱱᱛᱮ ᱨᱮ ᱤᱧ ᱠᱟᱠᱟ ᱦᱟᱸᱜ, ᱱᱚᱣᱟ ᱠᱚᱫᱚ ᱚᱲᱟᱜ ᱠᱟᱱᱟ ᱱᱟᱦᱟᱜ ᱛᱟᱵᱚᱱ᱾ ᱟᱨ ᱚᱱᱛᱮ ᱨᱮ ᱦᱟᱥᱟᱭ, ᱢᱟᱱᱮ ᱵᱟᱝᱟ, ᱰᱚᱰᱷᱟᱜ ᱮ ᱞᱟ ᱦᱚᱪᱚᱭᱟ ᱱᱟᱦᱟᱜ ᱤᱧ ᱠᱟᱠᱟ᱾ ᱟᱨ ᱵᱟᱨᱦᱮ ᱫᱚ ᱚᱱᱛᱮ ᱠᱚ ᱤᱫᱤᱭᱮᱜᱼᱟ᱾ ᱱᱚᱰᱮ ᱱᱟᱦᱟᱜ ᱟᱦᱟᱨᱮ ᱞᱟ ᱦᱚᱪᱚᱭᱮᱜᱼᱟ᱾ ᱢᱟᱲᱟᱝ ᱟᱦᱟᱨ ᱛᱟᱦᱮᱸ ᱠᱟᱱ ᱜᱮᱭᱟ, ᱱᱤᱛᱚᱜ ᱦᱚᱸ ᱟᱦᱟᱨ ᱟᱨ ᱠᱟᱹᱴᱤᱡ ᱜᱟᱹᱦᱤᱨ ᱧᱚᱜᱮᱜᱼᱟ ᱱᱟᱦᱟᱜ ᱤᱧ ᱠᱟᱠᱟ᱾ ᱟᱪᱪᱷᱟ, ᱱᱚᱜᱼᱚᱭ ᱱᱚᱛᱮ ᱨᱮᱠᱚ ᱞᱟᱭᱮᱜᱼᱟ ᱟᱨ ᱱᱤᱛᱚᱜ ᱠᱷᱚᱱ ᱱᱟᱦᱟᱜ ᱤᱧ ᱫᱮᱠᱷᱟᱣ ᱟᱯᱮ ᱠᱟᱱᱟ᱾ ᱞᱟ ᱱᱟᱦᱟᱜ ᱮ ᱪᱟᱹᱞᱩ ᱟᱠᱟᱫᱼᱟ᱾ ᱟᱨ ᱱᱚᱣᱟ ᱫᱚ ᱜᱷᱚᱱᱴᱮ ᱠᱚ ᱛᱤᱱᱟᱹᱜ, 1200 ᱪᱮ ᱛᱤᱱᱟᱹᱜ, ᱟᱨ ᱴᱨᱟᱠᱴᱚᱨ ᱫᱚ ᱚᱱᱟ ᱛᱤᱱᱟᱹᱜ ᱛᱷᱚᱨᱮ ᱤᱫᱤ ᱫᱟᱲᱮᱭᱟᱜᱼᱟ, ᱤᱱᱟᱹᱜ ᱦᱤᱥᱟᱹᱵ ᱯᱟᱞᱮᱱ ᱪᱮ ᱢᱤᱱᱤᱴ ᱯᱨᱚᱛᱤ, ᱚᱱᱟ ᱵᱟᱹᱧ ᱵᱟᱰᱟᱭᱟ᱾ ᱟᱨ ᱜᱟᱹᱦᱤᱨ ᱟᱠᱟᱱ ᱠᱷᱟᱱ ᱦᱟᱹᱠᱩ ᱠᱚ ᱱᱟᱦᱟᱜ ᱥᱚᱛᱚ ᱟᱲᱟᱜ ᱵᱟᱲᱟ, ᱤᱧ ᱠᱟᱠᱟᱭ ᱞᱟᱹᱭᱮᱫᱼᱟ ᱱᱟᱦᱟᱜ᱾ ᱟᱨ ᱱᱩᱠᱩ ᱵᱟᱨᱭᱟ ᱴᱨᱟᱠᱴᱚᱨ ᱪᱟᱹᱞᱩ ᱟᱠᱟᱱᱟ ᱱᱟᱦᱟᱜ᱾ ᱵᱟᱨᱭᱟ ᱴᱨᱟᱠᱴᱚᱨ, ᱱᱩᱭ ᱤᱱᱟᱹᱜ ᱜᱟᱹᱦᱤᱨ ᱜᱮ ᱧᱮᱞᱚᱜ ᱠᱟᱱᱟ, ᱜᱟᱹᱦᱤᱨ ᱢᱟ᱾ ᱟᱨ ᱞᱟ ᱯᱩᱨᱟᱹᱣ ᱠᱮᱫ ᱠᱷᱟᱱ ᱱᱟᱦᱟᱜ ᱤᱧ ᱫᱮᱠᱷᱟᱣ ᱟᱯᱮᱭᱟ᱾ ᱟᱨ ᱦᱟᱥᱟ ᱫᱚ ᱦᱟᱱᱛᱮ ᱠᱚ ᱤᱫᱤᱭᱮᱫᱼᱟ᱾ ᱮᱥᱮᱫ, ᱚᱱᱟ ᱫᱚ ᱤᱧ ᱟᱭᱳᱣᱟᱜ ᱥᱟᱹᱲᱤ ᱠᱟᱱᱟ᱾ ᱟᱨ ᱜᱟᱹᱰᱤ ᱫᱚ ᱱᱚᱝᱠᱟᱧ ᱴᱚᱯᱟᱨ ᱟᱠᱟᱫᱼᱟ, ᱢᱟᱱᱮ ᱴᱚᱯᱟᱨ ᱠᱟᱜᱼᱟᱭ᱾ ᱤᱧ ᱫᱚ ᱜᱟᱹᱰᱤ ᱠᱚᱧ ᱞᱟᱜᱟ ᱟᱹᱜᱩ ᱠᱮᱜᱼᱟ, ᱟᱹᱛᱷᱟᱹᱲᱤᱧ ᱫᱚᱦᱚ ᱠᱟᱜᱼᱟ᱾ ᱟᱨ ᱤᱧ ᱟᱭᱳ ᱛᱟᱹᱠᱤᱱ ᱫᱚᱠᱤᱱ ᱡᱚᱛᱱᱚ ᱧᱚᱜᱟ, ᱟᱨ ᱤᱧ ᱫᱚ ᱵᱟᱝᱟ᱾ ᱟᱨ ᱟᱹᱰᱤ ᱡᱳᱨ ᱠᱤᱱ ᱡᱚᱛᱱᱚᱭᱟ ᱜᱟᱹᱰᱤ ᱠᱚᱫᱚ, ᱥᱟᱯᱷᱟ ᱵᱟᱢ ᱥᱟᱯᱷᱟᱭᱮᱜᱼᱟ, ᱮᱜᱮᱨᱤᱧᱟ ᱠᱤᱱ ᱟᱹᱰᱤ ᱡᱳᱨ᱾ ᱟᱨ ᱢᱮᱨᱚᱢ ᱞᱮ ᱟᱫ ᱞᱮ, ᱵᱟᱝᱟ, ᱵᱷᱤᱰᱤ ᱞᱮ ᱟᱫ ᱞᱮᱫᱮᱭᱟ, ᱤᱧ ᱵᱟᱵᱟ ᱟᱹᱰᱤ ᱡᱳᱨᱮ ᱨᱟᱹᱜᱤᱜ ᱠᱟᱱ ᱛᱟᱦᱮᱸᱫ᱾ ᱟᱨ ᱚᱱᱛᱮ ᱠᱩᱞᱦᱤ ᱥᱮᱫ ᱜᱮᱵᱚᱱ ᱫᱟᱬᱟ ᱵᱟᱲᱟ ᱧᱚᱜᱟ, ᱚᱱᱛᱮ ᱵᱚᱱ ᱪᱟᱞᱟᱜᱼᱟ᱾ ᱟᱨ ᱱᱚᱣᱟ ᱫᱚ ᱱᱟᱦᱟᱜ ᱵᱟᱰᱟᱭ ᱠᱟᱜ ᱯᱮ, ᱤᱧ ᱫᱟᱫᱟ ᱦᱟᱜ ᱢᱮᱥᱤᱱ ᱠᱟᱱᱟ᱾ ᱤᱧ ᱫᱟᱫᱟᱣᱟᱜ ᱢᱮᱥᱤᱱ, ᱱᱚᱜᱼᱚᱭ ᱱᱚᱝᱠᱟ ᱢᱮᱥᱤᱱ᱾ ᱟᱨ ᱚᱱᱟ ᱫᱚ ᱤᱧ ᱠᱟᱠᱟ ᱚᱲᱟᱜ ᱠᱟᱱᱟ, ᱱᱟᱯᱟᱭ ᱵᱮᱱᱟᱣ ᱠᱟᱜᱼᱟᱭ ᱚᱲᱟᱜ ᱠᱚᱫᱚ᱾ ᱢᱟᱲᱟᱝ ᱫᱚᱧ ᱪᱟᱹᱞᱩᱭ ᱛᱟᱦᱮᱱ ᱤᱧ ᱦᱚᱸ, ᱟᱨ ᱛᱟᱭᱚᱢ ᱛᱮ ᱵᱟᱹᱧ ᱪᱟᱹᱞᱩᱭᱟ᱾ ᱵᱷᱤᱱᱟᱹ ᱮᱱᱟᱞᱮ ᱯᱚᱨᱮ ᱵᱟᱹᱧ ᱪᱟᱹᱞᱩᱭᱟ᱾ ᱵᱟᱠᱷᱟᱱ ᱜᱷᱟᱲ ᱜᱷᱟᱲ ᱜᱷᱟᱲ᱾ ᱤᱱᱟᱹᱜ ᱫᱚ ᱵᱟᱭ ᱞᱟᱵᱷᱚᱜᱼᱟ ᱱᱚᱣᱟ ᱨᱮᱦᱚᱸ᱾ ᱟᱨ ᱞᱩᱵᱩᱜ ᱠᱚᱜᱮ ᱟᱹᱠᱷᱨᱤᱧᱚᱜ ᱠᱷᱟᱱ ᱰᱷᱮᱨ ᱫᱷᱟᱨᱟ ᱛᱮ, ᱟᱨ ᱤᱱᱟᱹᱜ ᱫᱚ ᱵᱟᱭ ᱞᱟᱵᱷᱚᱜ ᱛᱟᱦᱮᱸᱫ᱾ ᱤᱧᱤᱧ ᱪᱟᱹᱞᱩ ᱵᱟᱲᱟ ᱟᱠᱟᱫ ᱛᱟᱦᱮᱸᱫ᱾ ᱱᱚᱜᱼᱚᱭ ᱱᱚᱝᱠᱟ ᱠᱩᱞᱦᱤ ᱠᱚᱫᱚ ᱱᱚᱝᱠᱟᱱ ᱜᱮᱭᱟ ᱛᱟᱞᱮ, ᱵᱟᱭ ᱯᱤᱪᱩᱣᱟ᱾ ᱟᱨ ᱱᱚᱝᱠᱟ ᱜᱮ ᱨᱟᱥᱛᱟ ᱠᱚ, ᱫᱟᱜ ᱫᱤᱱ ᱦᱚᱸ ᱱᱚᱝᱠᱟ ᱜᱮ ᱯᱩᱨᱟᱹ ᱤᱭᱟᱹ ᱠᱚᱜᱼᱟ᱾ ᱟᱫᱚ ᱚᱱᱟ ᱪᱮᱫ ᱠᱚ ᱢᱮᱱᱟ, ᱞᱚᱥᱚᱫ ᱧᱚᱜ ᱠᱚᱜᱼᱟ᱾ ᱱᱚᱝᱠᱟ ᱵᱟᱦᱟ ᱫᱟᱨᱮ ᱠᱚ ᱫᱟᱨᱮ ᱫᱟᱨᱮ ᱛᱮᱠᱚ ᱨᱚᱦᱚᱭ ᱟᱠᱟᱫᱼᱟ ᱟᱨ ᱱᱟᱯᱟᱭ ᱧᱮᱞᱚᱜ ᱠᱟᱱᱟ᱾ ᱫᱟᱨᱮ ᱠᱚ ᱢᱟᱱᱮ ᱱᱚᱜᱼᱚᱭ ᱱᱚᱝᱠᱟ ᱵᱟᱦᱟ ᱠᱚᱠᱚ ᱨᱚᱦᱚᱭ ᱟᱠᱟᱫ, ᱢᱟᱱᱮ ᱱᱟᱯᱟᱭ ᱧᱮᱞᱚᱜ ᱠᱟᱱᱟ᱾ ᱟᱨ ᱠᱚᱲᱟ ᱠᱚᱠᱚ ᱡᱟᱣᱨᱟ ᱟᱠᱟᱱᱟ ᱪᱮ ᱵᱟᱝᱟ ᱵᱟᱹᱧ ᱵᱟᱲᱟᱭᱟ᱾ ᱟᱨ ᱡᱟᱣᱨᱟ ᱱᱟᱦᱟᱜ ᱠᱚ ᱛᱟᱥ ᱮᱱᱮᱡ, ᱟᱹᱰᱤ ᱡᱳᱨ ᱞᱮ ᱮᱱᱮᱡᱼᱟ ᱛᱟᱥ ᱮᱱᱮᱡ ᱫᱚ᱾ ᱟᱨ ᱱᱚᱝᱠᱟᱱ ᱫᱷᱟᱨᱟ ᱜᱮᱭᱟ ᱠᱩᱞᱦᱤ ᱠᱚᱫᱚ ᱱᱟᱦᱟᱜ ᱛᱟᱵᱚᱱ, ᱦᱮᱸ ᱪᱮ᱾ ᱨᱮᱸᱜᱮᱡ ᱴᱩᱣᱟᱹᱨ ᱟᱹᱛᱩ ᱠᱟᱱᱟ ᱛᱟᱞᱮ ᱵᱷᱟᱹᱭ᱾ ᱪᱤᱠᱟᱹᱭᱟ? ᱪᱮᱫ ᱮᱢ ᱪᱤᱠᱟᱹᱭᱟ ᱡᱟᱴᱟ? ᱥᱮᱸᱫᱽᱨᱟ ᱜᱤᱨᱟᱹ, ᱥᱮᱸᱫᱽᱨᱟ ᱜᱤᱨᱟᱹ ᱠᱤᱱ ᱪᱟᱞᱟᱣᱮᱱᱟ ᱥᱚᱨᱯᱚᱸᱪ ᱟᱨ ᱪᱤᱞᱤ ᱠᱟᱱᱟᱭ ᱱᱩᱭᱟᱜ ᱣᱟᱨᱰ ᱢᱮᱢᱵᱚᱨ, ᱣᱟᱨᱰ ᱢᱮᱢᱵᱚᱨ᱾ ᱱᱩᱠᱩ ᱱᱤᱛᱚᱜ ᱱᱟᱦᱟᱜ ᱱᱮᱛᱟ ᱫᱚᱲᱚ ᱠᱟᱱᱟ ᱠᱚ ᱪᱮ? ᱱᱟᱹᱭ ᱢᱟᱨᱟᱝ ᱥᱮᱴᱮᱨᱮᱱᱟ᱾ ᱱᱚᱣᱟ ᱫᱚ ᱰᱟᱺᱜᱩᱣᱟᱹ ᱠᱚᱲᱟ ᱠᱚᱣᱟᱜ ᱜᱚᱢᱦᱮᱲ ᱡᱷᱩᱲ ᱠᱟᱱᱟ᱾ ᱮᱠᱫᱚᱢ ᱛᱟᱞᱟ ᱴᱟᱺᱰᱤ ᱟᱠᱚ ᱵᱟᱠᱷᱟᱱ ᱱᱚᱣᱟ ᱜᱮᱫ ᱟᱠᱟᱱ ᱠᱷᱟᱱ᱾ ᱚᱱᱟ ᱫᱚ ᱪᱟᱞᱟᱜ ᱨᱟᱠᱟᱵ ᱢᱟ ᱤᱭᱟᱹᱛᱮ᱾ ᱢᱩᱰᱨᱟᱹ ᱧᱚᱜᱚᱜ ᱟᱹᱧ, ᱩᱵ ᱟᱹᱰᱤ ᱰᱷᱮᱨ ᱮᱱᱟ᱾ ᱦᱤᱨᱳ ᱫᱷᱟᱨᱟ ᱧᱮᱞᱚᱜ ᱠᱟᱱᱟ ᱪᱮ ᱵᱟᱝᱟ? ᱤᱱᱟᱹᱜ ᱠᱷᱟᱱ ᱜᱮ ᱛᱩᱧ᱾ ᱢᱤᱫᱴᱟᱝ ᱠᱟᱛᱷᱟᱧ ᱞᱟᱹᱭᱟᱢᱟ᱾ ᱱᱤᱛᱚᱜ ᱫᱚ ᱱᱟᱦᱟᱜ ᱥᱤᱛᱩᱝ ᱥᱤᱛᱩᱝ ᱜᱮ ᱫᱟᱬᱟ ᱵᱟᱲᱟ ᱯᱟᱲᱟᱜ ᱠᱟᱱᱟ ᱱᱟᱦᱟᱜ ᱛᱟᱵᱚᱱ, ᱦᱮᱸ ᱪᱮ᱾ ᱟᱨ ᱱᱚᱝᱠᱟ ᱥᱤᱛᱩᱝ ᱫᱤᱱ ᱫᱚ ᱥᱤᱛᱩᱝ ᱜᱮᱭᱟ, ᱟᱨ ᱪᱮᱫ ᱮᱢ ᱢᱮᱱᱟ, ᱟᱨ ᱫᱟᱬᱟ ᱦᱚᱸᱵᱚᱱ ᱫᱟᱬᱟᱱ ᱠᱟᱱ ᱜᱮᱭᱟ ᱱᱚᱝᱠᱟ᱾ ᱟᱨ ᱱᱩᱱᱟ ᱜᱟᱹᱰᱤ ᱛᱮᱞᱤᱧ ᱴᱩᱨ ᱮᱜᱼᱟ ᱛᱮᱦᱮᱧ ᱫᱚ ᱱᱟᱦᱟᱜ, ᱱᱩᱱᱟ᱾ ᱱᱚᱣᱟ ᱦᱟᱯ ᱞᱤᱴᱟᱨ ᱜᱟᱱ ᱫᱩᱞ ᱠᱟᱜ ᱢᱮ, ᱫᱩᱱᱤᱭᱟᱹ ᱵᱟᱦᱟᱨᱮᱢ ᱫᱟᱬᱟᱱᱟ᱾ ᱠᱚᱰᱟ ᱜᱟᱹᱰᱤ ᱠᱟᱱᱟ, ᱴᱮᱱᱥᱚᱱ ᱵᱟᱹᱱᱩᱜ ᱟᱱᱟ, ᱱᱟᱯᱟᱭ ᱵᱤᱱᱫᱟᱥᱮ ᱫᱟᱹᱲᱟ, ᱧᱮᱞᱮᱜᱼᱟ ᱯᱮ ᱡᱮ ᱴᱟᱠ ᱴᱟᱠ᱾ ᱟᱨ ᱤᱧ ᱞᱮᱠᱟᱱ ᱜᱟᱹᱰᱤ ᱫᱚ ᱠᱟᱸᱜᱟᱲ ᱩᱛᱟᱹᱨᱚᱜ ᱟᱢ᱾ ᱚᱱᱮ ᱚᱱᱠᱟᱱᱟᱜ ᱠᱟᱱᱟ᱾ ᱟᱫᱚ ᱱᱚᱣᱟ ᱫᱚ ᱱᱟᱦᱟᱜ ᱞᱤᱧ ᱤᱫᱤ ᱦᱚᱴᱚ ᱠᱟᱜ ᱠᱟᱱᱟ ᱜᱟᱹᱰᱤ, ᱟᱨ ᱢᱤᱫ ᱫᱷᱟᱣ ᱫᱚ ᱥᱟᱭᱠᱮᱞ ᱛᱮ ᱱᱟᱦᱟᱜ ᱞᱤᱧ ᱨᱩᱣᱟᱹᱲᱟ᱾ ᱟᱨ ᱫᱮᱞᱟ ᱱᱚᱰᱮ ᱫᱚᱠᱟᱱ ᱨᱮᱵᱚᱱ ᱯᱟᱨᱴᱤ ᱵᱚᱱ ᱢᱟᱱᱟᱣ ᱧᱚᱜᱟ, ᱟᱵᱚᱣᱟᱜ ᱯᱟᱨᱴᱤ ᱢᱟ᱾ ᱧᱮᱞᱮᱜᱼᱟ ᱯᱮ ᱡᱮ ᱮᱠᱫᱚᱢ ᱥᱩᱯᱟᱨ ᱢᱟᱭᱞᱮᱡᱽ ᱜᱟᱹᱰᱤ ᱠᱟᱱᱟ, ᱱᱚᱝᱠᱟᱱᱟᱜ ᱜᱮ ᱠᱤᱨᱤᱧ ᱢᱟ᱾ ᱦᱤᱨᱳ ᱫᱚ ᱪᱟ ᱮᱢ ᱦᱤᱨᱳᱜᱼᱟ, ᱤᱱᱟᱹᱜ ᱫᱚ ᱵᱟᱡᱮ᱾ ᱟᱫᱚ ᱤᱧ ᱜᱤᱧ ᱠᱤᱨᱤᱧ ᱟᱠᱟᱫᱼᱟ ᱦᱤᱨᱳ ᱵᱟᱭᱤᱠ᱾ ᱟᱨ ᱪᱮᱫ ᱦᱚᱸ ᱵᱟᱝ ᱠᱟᱱᱟ, ᱚᱠᱚᱭ ᱚᱠᱟ ᱞᱮᱠᱟ ᱢᱚᱱᱮ ᱵᱟᱪᱮ, ᱛᱚ ᱥᱮᱯᱴᱤ ᱛᱮ ᱫᱟᱬᱟᱱ ᱢᱟ, ᱚᱱᱟᱜᱮ᱾ ᱟᱨ ᱮᱠᱥᱤᱰᱮᱱᱴ ᱠᱚ ᱟᱹᱰᱤ ᱡᱳᱨ ᱦᱩᱭᱩᱜ ᱠᱟᱱᱟ, ᱟᱯᱱᱟᱨ ᱵᱟᱢ ᱴᱷᱚᱠᱚᱨ ᱠᱚᱣᱟ, ᱟᱠᱚ ᱠᱚ ᱴᱷᱚᱠᱚᱨᱟ, ᱚᱱᱠᱟ ᱦᱩᱭᱩᱜᱼᱟ᱾ ᱟᱫᱚ ᱯᱩᱨᱟᱹ ᱥᱮᱯᱴᱤ ᱨᱮ ᱛᱟᱦᱮᱱ ᱢᱟ ᱛᱟᱵᱚᱱ᱾ ᱟᱨ ᱫᱚᱞᱥᱚᱨᱟ ᱨᱮ ᱱᱟᱦᱟᱜ 23 ᱛᱟᱹᱨᱤᱠᱷ ᱱᱟᱦᱟᱜ ᱵᱟᱲᱟᱭ ᱠᱟᱜ ᱯᱮ ᱪᱮᱫ ᱦᱩᱭᱩᱜᱼᱟ, ᱞᱟᱜᱽᱲᱮ ᱮᱱᱮᱡ᱾ ᱚᱱᱟ ᱫᱚ ᱢᱟᱱᱮ ᱨᱚᱜᱷᱩᱱᱟᱛᱷ ᱯᱚᱱᱰᱤᱛᱟᱜ ᱚᱱᱟ ᱱᱟᱦᱟᱜ ᱠᱚ ᱡᱟᱱᱟᱢ ᱢᱟᱦᱟ ᱪᱮ ᱪᱮᱫ ᱱᱟᱦᱟᱜ ᱚᱸᱰᱮ ᱱᱟᱦᱟᱜ ᱯᱟᱞᱚᱱ ᱦᱩᱭᱩᱜᱼᱟ᱾ ᱤᱱᱟᱹ ᱵᱮᱲᱟ ᱞᱟᱜᱽᱲᱮ ᱮᱱᱮᱡ ᱦᱩᱭᱩᱜᱼᱟ ᱜᱚᱴᱟ ᱧᱤᱫᱟᱹ, ᱮᱠᱫᱚᱢ ᱡᱷᱟᱹᱞ ᱥᱟᱹᱲᱤ ᱟᱨ ᱡᱷᱟᱹᱞ ᱠᱟᱪᱟ ᱯᱩᱨᱟᱹ ᱡᱩᱜᱟᱹᱲ ᱠᱟᱜ ᱯᱮ ᱛᱟᱵᱚᱱ ᱟᱵᱚ ᱥᱟᱶᱛᱟ ᱨᱮᱭᱟᱜ᱾ ᱢᱟᱪᱷᱞᱤ ᱫᱟᱜ ᱱᱚᱰᱮ ᱜᱟᱹᱦᱤᱨ ᱫᱷᱟᱨᱟ ᱛᱟᱦᱮᱱ ᱢᱟ ᱟᱨ ᱩᱱᱠᱩ ᱰᱮᱢ ᱦᱟᱹᱠᱩ ᱟᱲᱟᱜ ᱠᱚᱢ ᱵᱤᱧ ᱵᱟᱪᱮ᱾ ᱟᱹᱰᱤ ᱜᱟᱱ ᱩᱛᱟᱹᱨᱚᱜ ᱟᱠᱚ ᱛᱟᱞᱟᱝ᱾ ᱫᱟᱨᱮ ᱩᱢᱩᱞ᱾ ᱚᱲᱟᱜ ᱠᱚᱯᱮ ᱧᱮᱞᱮᱜᱼᱟ, ᱱᱚᱣᱟ ᱠᱚᱫᱚ ᱥᱟᱱᱛᱟᱲ ᱚᱲᱟᱜ ᱠᱟᱱᱟ ᱱᱟᱦᱟᱜ ᱛᱟᱵᱚᱱ, ᱪᱮᱫ ᱞᱮᱠᱟ ᱠᱚ ᱥᱟᱡᱟᱣ ᱟᱠᱟᱫᱼᱟ᱾ ᱱᱚᱣᱟ ᱫᱚ ᱯᱟᱨᱟ ᱡᱤᱞ ᱡᱚᱢ ᱥᱚᱢᱚᱭ ᱠᱚ ᱥᱟᱡᱟᱣ ᱞᱟᱜᱼᱟ ᱱᱚᱝᱠᱟ᱾ ᱚᱱᱠᱟ ᱱᱚᱣᱟ ᱫᱚ ᱛᱩᱭᱩ ᱜᱷᱩᱴᱩ ᱨᱮᱭᱟᱜ ᱠᱟᱱᱟ ᱱᱟᱦᱟᱜ, ᱵᱷᱤᱛ ᱠᱚᱠᱚ ᱯᱚᱛᱟᱣ ᱟᱠᱟᱫ ᱱᱚᱝᱠᱟ ᱛᱟᱵᱚᱱ, ᱵᱷᱤᱛ ᱯᱚᱛᱟᱣ᱾ ᱥᱤᱛᱩᱝ ᱥᱤᱛᱩᱝ ᱜᱮᱞᱤᱧ ᱫᱟᱬᱟᱱ ᱠᱟᱱᱟ ᱟᱨ ᱱᱚᱜᱼᱚᱭ ᱱᱚᱝᱠᱟ ᱠᱚ ᱥᱟᱡᱟᱣ ᱞᱟᱜᱼᱟ ᱚᱱᱟ ᱯᱟᱨᱟ ᱡᱤᱞ ᱡᱚᱢ ᱨᱮ ᱛᱟᱦᱮᱱ᱾ ᱟᱨ ᱱᱚᱣᱟ ᱫᱚ ᱛᱩᱭᱩ ᱜᱷᱩᱴᱩ ᱱᱟᱦᱟᱜ, ᱦᱮᱸ ᱪᱮ, ᱫᱚᱞᱥᱚᱨᱟ ᱛᱩᱭᱩ ᱜᱷᱩᱴᱩ᱾ ᱟᱞᱮ ᱟᱹᱛᱩ ᱜᱮ ᱫᱚ ᱴᱚᱞᱟ ᱞᱟᱹᱴᱩ ᱜᱮᱭᱟ, ᱮᱱᱠᱷᱟᱱ ᱫᱚ ᱚᱱᱠᱟ ᱛᱩᱭᱩ ᱜᱷᱩᱴᱩ ᱥᱟᱛᱴᱤ ᱴᱚᱞᱟ ᱛᱟᱞᱮ ᱢᱮᱱᱟᱜᱼᱟ᱾ ᱱᱚᱰᱮ ᱢᱤᱫ ᱴᱷᱮᱱ ᱜᱮ ᱱᱟᱦᱟᱜ ᱞᱮ, ᱪᱮᱫ ᱠᱚ ᱢᱮᱱᱟ, ᱵᱚᱸᱜᱟ ᱵᱩᱨᱩᱭᱟ, ᱤᱭᱟᱹ ᱨᱮ, ᱡᱟᱦᱮᱨ ᱨᱮ᱾ ᱱᱚᱝᱠᱟ ᱠᱚ ᱯᱚᱛᱟᱣ ᱞᱟᱜᱼᱟ, ᱧᱮᱞᱮᱜᱼᱟ ᱯᱮ ᱪᱮ? ᱯᱚᱛᱟᱣ ᱢᱟ ᱯᱚᱛᱟᱣ, ᱱᱟᱯᱟᱭ ᱧᱮᱞᱚᱜ ᱠᱟᱱᱟ᱾ ᱱᱟᱣᱟ ᱜᱮ ᱚᱲᱟᱜ ᱠᱚ ᱧᱮᱞᱚᱜ ᱠᱟᱱᱟ, ᱢᱟᱱᱮ ᱯᱚᱛᱟᱣ ᱛᱮᱠᱚ ᱥᱟᱯᱷᱟ ᱟᱠᱟᱫᱼᱟ ᱪᱮ᱾